ᱨᱟᱹᱥᱠᱟᱹ ᱜᱤᱨᱟᱹ ᱥᱟᱹᱜᱩᱱ ᱰᱚᱜᱚᱨ, ᱱᱮ ᱯᱮᱲᱟ ᱟᱛᱟᱝ ᱯᱮ ᱱᱮᱣᱛᱟ ᱱᱮᱰᱟ᱾ ᱪᱟᱞᱮᱫ ᱠᱟᱱᱟᱭ ᱥᱤᱛᱩᱝ ᱜᱷᱩᱴᱩ ᱡᱟᱢᱟᱜᱟᱲᱟ ᱦᱟᱸᱥᱦᱟᱸᱥᱞᱤ ᱟᱹᱫᱤᱵᱟᱹᱥᱤ ᱡᱩᱣᱟᱹᱱ ᱡᱩᱢᱤᱫ ᱠᱞᱟᱵᱽ᱾ ᱨᱚᱢᱚᱡᱽ ᱞᱩᱴᱤ ᱡᱩᱨᱤ ᱡᱚᱢᱚᱠ ᱡᱟᱢᱟ ᱜᱟᱲᱟ᱾ ᱮ ᱢᱟᱹᱭ ᱥᱟᱸᱜᱮ ᱜᱮᱭᱟᱞᱮ ᱟᱞᱮ ᱨᱟᱛᱟ ᱠᱚᱲᱟ᱾ ᱮ ᱢᱟᱹᱭ ᱥᱟᱸᱜᱮ ᱜᱮᱭᱟᱞᱮ ᱟᱞᱮ ᱨᱩᱥᱤᱠᱟ ᱠᱚᱲᱟ᱾ ᱱᱮᱰᱟ ᱢᱟᱦᱟ ᱫᱚ ᱫᱟᱨᱟᱭ ᱠᱟᱱ ᱤᱝᱨᱮᱡᱤ ᱢᱟᱹᱦᱤᱛ 29/1/2023 ᱨᱚᱵᱤᱵᱟᱨ ᱦᱤᱞᱳᱜ ᱩᱱᱤ ᱵᱤᱦᱟᱨ, ᱵᱮᱝᱜᱚᱞ, ᱩᱰᱤᱥᱟ ᱪᱟᱨᱯᱟᱴᱟᱣ ᱟᱠᱟᱫ ᱩᱱᱤ ᱡᱟᱛᱨᱟ ᱯᱟᱹᱨᱩᱠᱷᱤᱭᱟᱹ ᱦᱤᱨᱳ ᱥᱟᱜᱚᱨ ᱚᱯᱮᱨᱟ ᱜᱮᱛᱚᱭ ᱠᱟᱢᱥᱟᱣ ᱵᱚᱞᱚᱱ ᱠᱟᱱᱟ ᱥᱤᱛᱩᱝ ᱜᱷᱩᱴᱩ ᱡᱟᱢᱟᱜᱟᱲᱟ ᱯᱚᱧᱪᱚᱢᱤ ᱯᱟᱛᱟ ᱴᱟᱺᱰᱤ ᱛᱮ᱾ ᱚᱱᱚᱞᱤᱭᱟᱹ ᱢᱟᱱ ᱠᱟᱨᱛᱤᱠ ᱦᱮᱢᱵᱨᱚᱢ ᱜᱚᱢᱠᱮ ᱛᱟᱹᱠᱤᱱᱟᱜ ᱠᱚᱞᱚᱢ ᱠᱟᱹᱞᱤᱛᱮ ᱜᱟᱜ ᱜᱟᱵᱟᱱ ᱟᱠᱟᱱ ᱱᱮᱥ ᱨᱮᱱᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱟᱸᱥ ᱢᱚᱱᱮ ᱜᱟᱞᱟᱝ ᱢᱟᱞᱟ ᱡᱩᱨᱤ ᱵᱟᱝᱠᱷᱟᱱ ᱛᱤᱱᱟᱹᱜ ᱡᱟᱞᱟ, ᱟᱸᱥ ᱢᱚᱱᱮ ᱜᱟᱞᱟᱝ ᱢᱟᱞᱟ ᱡᱩᱨᱤ ᱵᱟᱝᱠᱷᱟᱱ ᱛᱤᱱᱟᱹᱜ ᱡᱟᱞᱟ᱾ ᱛᱚ ᱟᱞᱚᱵᱚᱱ ᱦᱤᱲᱤᱧ ᱢᱟ ᱥᱟᱱᱟᱢ ᱡᱟᱛᱨᱟ ᱧᱮᱧᱮᱞᱤᱭᱟᱹ ᱵᱚᱭᱦᱟ ᱢᱤᱥᱤ ᱠᱚ, 29/1/2023 ᱨᱚᱵᱤᱵᱟᱨ ᱦᱤᱞᱳᱜ ᱜᱮᱛᱚ ᱠᱟᱢᱥᱟᱣ ᱵᱚᱞᱚᱱ ᱠᱟᱱᱟᱭ ᱥᱤᱛᱩᱝ ᱜᱷᱩᱴᱩ ᱡᱟᱢᱟᱜᱟᱲᱟ ᱯᱚᱧᱪᱚᱢᱤ ᱯᱟᱛᱟ ᱴᱟᱺᱰᱤ ᱛᱮ ᱩᱱᱤ ᱦᱤᱨᱳᱥᱟᱜᱚᱨ ᱚᱯᱮᱨᱟ ᱟᱡᱟᱜ ᱱᱮᱥ ᱨᱮᱱᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱟᱸᱥ ᱢᱚᱱᱮ ᱜᱟᱞᱟᱝ ᱢᱟᱞᱟ ᱡᱩᱨᱤ ᱵᱟᱝᱠᱷᱟᱱ ᱛᱤᱱᱟᱹᱜ ᱡᱟᱞᱟ, ᱟᱸᱥ ᱢᱚᱱᱮ ᱜᱟᱞᱟᱝ ᱢᱟᱞᱟ ᱡᱩᱨᱤ ᱵᱟᱝᱠᱷᱟᱱ ᱛᱤᱱᱟᱹᱜ ᱡᱟᱞᱟ, ᱟᱸᱥ ᱢᱚᱱᱮ ᱜᱟᱞᱟᱝ ᱢᱟᱞᱟ ᱡᱩᱨᱤ ᱵᱟᱝᱠᱷᱟᱱ ᱛᱤᱱᱟᱹᱜ ᱡᱟᱞᱟ᱾